ᱡᱚᱦᱟᱨ ᱜᱟᱛᱮ ᱠᱚ, ᱛᱤᱦᱤᱧᱟᱜ ᱵᱷᱤᱰᱤᱭᱳ ᱫᱚᱞᱤᱧ ᱵᱟᱲᱟᱭ ᱦᱚᱪᱚ ᱯᱮᱭᱟ ᱠᱤ ᱡᱷᱟᱲᱠᱷᱚᱸᱰ ᱥᱚᱨᱠᱟᱨ ᱡᱟᱦᱟᱸ ᱵᱟᱡᱮᱴ ᱥᱚᱛᱨᱚ ᱨᱮ ᱯᱮᱥ ᱨᱮᱭᱟᱜ, ᱛᱚ ᱚᱱᱟ ᱵᱟᱡᱮᱴ ᱥᱚᱛᱨᱚ ᱨᱮ ᱥᱛᱷᱟᱱᱤᱭᱚ ᱱᱤᱛᱤ ᱟᱹᱜᱩ ᱨᱮᱭᱟᱜ ᱮ ᱜᱚᱴᱟ ᱟᱠᱟᱫᱟ᱾ ᱚᱱᱟ ᱥᱟᱶ ᱥᱟᱶᱛᱮ ᱱᱚᱰᱮ ᱚᱞ ᱟᱠᱟᱫᱟᱭ ᱯᱨᱚᱵᱷᱟᱛ ᱠᱷᱚᱵᱚᱨ ᱨᱮᱭᱟᱜ, ᱛᱮᱦᱮᱧᱟᱜ ᱯᱨᱚᱵᱷᱟᱛ ᱠᱷᱚᱵᱚᱨ 15 ᱯᱷᱮᱵᱽᱨᱩᱣᱟᱨᱤ 2023 ᱨᱮᱭᱟᱜ ᱯᱨᱚᱵᱷᱟᱛ ᱠᱷᱚᱵᱚᱨ ᱨᱮ ᱮᱢ ᱠᱟᱫᱟ ᱦᱮᱰᱞᱟᱭᱤᱱ ᱨᱮ ᱠᱤ ᱯᱩᱨᱤ ᱛᱚᱨᱚᱦ ᱠᱟᱱᱩᱱᱤ ᱨᱩᱯ ᱥᱮ ᱥᱛᱷᱟᱱᱤᱭᱚ ᱱᱤᱛᱤ ᱠᱚ ᱞᱟᱱᱮ ᱠᱤ ᱛᱮᱭᱟᱨᱤ ᱠᱟᱨ ᱨᱟᱦᱤ ᱦᱟᱭ ᱥᱚᱨᱠᱟᱨ, ᱭᱟᱱᱤ ᱯᱩᱨᱤ ᱛᱚᱨᱚᱦ ᱥᱮ ᱥᱛᱷᱟᱱᱤᱭᱚ ᱱᱤᱛᱤ ᱟᱹᱜᱩ ᱨᱮᱭᱟᱜ ᱜᱚᱴᱟᱭᱮᱫᱟᱭ ᱥᱚᱨᱠᱟᱨ᱾ ᱚᱱᱟ ᱥᱟᱶ ᱥᱟᱶᱛᱮ ᱵᱟᱡᱮᱴ ᱥᱚᱛᱨᱚ ᱨᱮ ᱥᱛᱷᱟᱱᱤᱭᱚ ᱱᱤᱛᱤ ᱟᱹᱜᱩᱭᱟᱭ ᱟᱨ 1932 ᱠᱷᱟᱛᱤᱭᱟᱱ ᱨᱮᱭᱟᱜ ᱦᱚᱸ ᱵᱤᱪᱟᱨ ᱵᱤᱢᱚᱨᱥ ᱦᱩᱭᱩᱜ ᱠᱟᱱᱟ᱾ ᱱᱚᱣᱟ ᱡᱷᱟᱲᱠᱷᱚᱸᱰ ᱥᱚᱨᱠᱟᱨ ᱨᱮ 1932 ᱠᱷᱟᱛᱤᱭᱟᱱ ᱨᱮ ᱯᱩᱨᱟᱹ ᱵᱟᱣᱟᱞ ᱟᱠᱟᱱᱟ, ᱡᱟᱦᱟᱸ 1932 ᱠᱷᱟᱛᱤᱭᱟᱱ ᱣᱟᱯᱟᱥ ᱟᱠᱟᱫᱟᱭ ᱟᱵᱚᱨᱮᱱ ᱨᱟᱡᱽᱯᱟᱞ᱾ ᱛᱚ ᱚᱱᱟ ᱨᱮᱭᱟᱜ ᱥᱚᱝᱥᱳᱫᱷᱚᱱ ᱨᱮ ᱯᱩᱨᱟᱹ ᱵᱤᱪᱟᱨ ᱵᱤᱢᱚᱨᱥ ᱨᱮᱭᱟᱜ ᱯᱩᱨᱟᱹ ᱫᱚᱨ ᱪᱟᱞᱟᱜ ᱠᱟᱱᱟ᱾ ᱟᱨ ᱱᱤᱭᱟᱹ ᱵᱟᱡᱮᱴ ᱥᱚᱛᱨᱚ ᱨᱮ 1932 ᱠᱷᱟᱛᱤᱭᱟᱱ ᱥᱟᱶ ᱥᱟᱶᱛᱮ ᱥᱛᱷᱟᱱᱤᱭᱚ ᱱᱤᱛᱤ ᱵᱟᱨᱮᱛᱮ ᱪᱟᱨᱪᱟ ᱦᱩᱭᱩᱜᱼᱟ᱾ ᱟᱨ ᱚᱱᱟ ᱥᱛᱷᱟᱱᱤᱭᱚ ᱱᱤᱛᱤ ᱫᱚ ᱯᱩᱨᱟᱹ ᱠᱟᱹᱱᱩᱱᱤ ᱨᱩᱯ ᱛᱮ ᱟᱹᱜᱩ ᱨᱮᱭᱟᱜ ᱮ ᱜᱚᱴᱟ ᱟᱠᱟᱫᱟ ᱦᱟᱸᱜ ᱥᱚᱨᱠᱟᱨ᱾ ᱱᱤᱭᱳᱡᱚᱱ ᱱᱤᱛᱤ ᱥᱟᱶᱛᱮ ᱱᱤᱭᱩᱠᱛᱤ ᱯᱨᱚᱠᱨᱤᱭᱟ ᱵᱟᱨᱮᱛᱮ ᱥᱟᱱᱟᱢ GPSC, JSSC ᱟᱵᱷᱭᱟᱨᱛᱷᱤ ᱴᱷᱮᱱ ᱠᱷᱚᱱ ᱠᱚᱞ, ᱭᱟᱱᱤ ᱚᱰᱤᱭᱳ ᱠᱚᱞ ᱨᱮᱠᱚᱨᱰ ᱛᱮ ᱩᱱᱠᱩᱣᱟᱜ ᱨᱟᱭ ᱦᱟᱛᱟᱣ ᱮᱫᱟᱭ ᱠᱤ ᱡᱟᱦᱟᱸ ᱯᱩᱨᱟᱱᱟ ᱱᱤᱭᱩᱠᱛᱤ ᱯᱨᱚᱠᱨᱤᱭᱟ ᱛᱟᱦᱮᱸ ᱞᱮᱱᱟ, ᱚᱱᱟ ᱨᱮᱭᱟᱜ, ᱚᱱᱟ ᱟᱫᱷᱟᱨᱤᱛ ᱱᱤᱭᱩᱠᱛᱤ ᱦᱩᱭᱩᱜᱼᱟ ᱥᱮ ᱵᱟᱝ, ᱚᱱᱟ ᱵᱟᱨᱮ ᱛᱮᱦᱚᱸ ᱢᱩᱠᱷᱭᱚᱢᱚᱱᱛᱨᱤ ᱱᱚᱣᱟ ᱨᱮᱭᱟᱜ ᱮ ᱪᱟᱨᱪᱟᱭᱮᱫᱟ᱾ ᱥᱟᱶ ᱥᱟᱶᱛᱮ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱠᱷᱟᱥ ᱠᱤ 1932 ᱠᱷᱟᱛᱤᱭᱟᱱ ᱥᱟᱶ ᱥᱟᱶᱛᱮ ᱥᱛᱷᱟᱱᱤᱭᱚ ᱱᱤᱛᱤ ᱱᱚᱣᱟ ᱯᱨᱚᱵᱷᱟᱛ ᱠᱷᱚᱵᱚᱨ ᱨᱮ ᱪᱮᱫ ᱮ ᱮᱢ ᱠᱟᱫᱟᱭ, ᱱᱚᱣᱟ ᱫᱚ ᱚᱱᱟ ᱯᱨᱚᱵᱷᱟᱛ ᱠᱷᱚᱵᱚᱨ ᱯᱮ ᱧᱮᱞ ᱫᱟᱲᱮᱭᱟᱜ ᱠᱟᱱᱟ᱾ ᱚᱱᱟ ᱨᱮᱭᱟᱜ ᱯᱮᱯᱟᱨ ᱠᱟᱴᱤᱝ ᱨᱮ ᱯᱩᱨᱟᱹ ᱮᱠᱥᱯᱞᱮᱱ ᱠᱟᱛᱮ ᱱᱚᱣᱟ ᱵᱷᱤᱰᱤᱭᱳ ᱨᱮᱞᱤᱧ ᱵᱟᱲᱟᱭ ᱦᱚᱪᱚ ᱯᱮᱭᱟ᱾ ᱜᱟᱛᱮ ᱠᱚ, ᱱᱚᱣᱟ ᱵᱷᱤᱰᱤᱭᱳ ᱨᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱣᱟ ᱨᱮᱭᱟᱜ ᱡᱩᱫᱤ ᱪᱮᱱᱮᱞ ᱨᱮ ᱱᱟᱭᱟ ᱜᱮᱭᱟ ᱯᱮ ᱠᱷᱟᱡ, ᱪᱮᱱᱮᱞ ᱫᱚ ᱥᱟᱵᱥᱠᱨᱟᱭᱤᱵ ᱛᱚᱨᱟ ᱠᱟᱛᱮ ᱯᱮ ᱟᱨ ᱵᱮᱞ ᱨᱮᱭᱟᱜ ᱯᱨᱚᱵᱷᱟᱛ ᱠᱷᱚᱵᱚᱨ ᱤ-ᱯᱮᱡᱽ ᱨᱮᱭᱟᱜ ᱱᱚᱣᱟ ᱱᱤᱭᱩᱡᱽ ᱟᱯᱰᱮᱴ ᱠᱟᱱᱟ᱾ ᱟᱯᱮ ᱠᱚ ᱱᱚᱣᱟ ᱱᱤᱭᱩᱡᱽ ᱟᱯᱰᱮᱴ ᱯᱩᱨᱟᱹ ᱯᱟᱲᱦᱟᱣ ᱠᱟᱛᱮ ᱞᱤᱧ ᱮᱠᱥᱯᱞᱮᱱ ᱠᱟᱛᱮ ᱞᱤᱧ ᱵᱩᱡᱷᱟᱹᱣ ᱟᱯᱮ ᱠᱟᱱᱟ᱾ ᱥᱟᱱᱟᱢ ᱠᱷᱚᱱ ᱢᱟᱲᱟᱝ ᱨᱮ ᱪᱮᱛᱟᱱ ᱨᱮ ᱦᱮᱰᱞᱟᱭᱤᱱ ᱨᱮᱵᱮᱱ ᱧᱮᱞ ᱫᱟᱲᱮᱭᱟᱜ ᱠᱟᱱᱟ ᱠᱤ ᱯᱩᱨᱤ ᱛᱚᱨᱚᱦ ᱠᱟᱱᱩᱱᱤ ᱨᱩᱯ ᱥᱮ ᱥᱛᱷᱟᱱᱤᱭᱚ ᱱᱤᱛᱤ ᱠᱚ ᱞᱟᱱᱮ ᱠᱤ ᱛᱮᱭᱟᱨᱤ ᱠᱟᱨ ᱨᱟᱦᱤ ᱦᱟᱭ ᱥᱚᱨᱠᱟᱨ᱾ ᱭᱟᱱᱤ ᱥᱚᱨᱠᱟᱨᱟᱜ ᱠᱳᱥᱤᱥ ᱠᱟᱱᱟ ᱠᱤ ᱡᱟᱦᱟᱸ ᱥᱛᱷᱟᱱᱤᱭᱚ ᱱᱤᱛᱤ ᱠᱟᱱᱟ, ᱚᱱᱟ ᱠᱟᱹᱱᱩᱱᱤ ᱨᱩᱯ ᱛᱮ ᱟᱹᱜᱩ ᱨᱮᱭᱟᱜ ᱮ ᱥᱚᱨᱠᱟᱨᱮ ᱠᱳᱥᱤᱥ ᱮᱫᱟ᱾ ᱥᱟᱶ ᱥᱟᱶᱛᱮ ᱵᱟᱡᱮᱴ ᱥᱚᱛᱨᱚ ᱢᱮ ᱦᱤ स्थानीय नीति को लाएगी सरकार। ᱟᱨ 1932 ᱠᱷᱟᱛᱤᱭᱟᱱ ᱯᱟᱨ ᱵᱤᱪᱟᱨ, ᱭᱟᱱᱤ 1932 ᱠᱷᱟᱛᱤᱭᱟᱱ ᱨᱮ ᱵᱤᱪᱟᱨ ᱵᱤᱢᱚᱨᱥ ᱪᱟᱞᱟᱜ ᱠᱟᱱᱟ᱾ ᱟᱨ ᱱᱚᱰᱮ ᱞᱟᱦᱟ ᱥᱮᱫ ᱪᱮᱫ ᱚᱞ ᱮᱫᱟ, ᱱᱚᱣᱟ ᱞᱤᱧ ᱵᱟᱲᱟᱭ ᱦᱚᱪᱚ ᱯᱮ ᱠᱟᱱᱟ, ᱡᱮ झारखंड सरकार के बजट सत्र में ही स्थानीय नीति लाने की कवायद शुरू कर दी है। एक ओर मुख्यमंत्री हेमंत सोरेन के रिकॉर्डेड ऑडियो कॉल के जरिए प्रतियोगी परीक्षा देने वाले लगभग 3 लाख युवाओं से राय ली जा रही है। ᱱᱚᱰᱮ ᱚᱞ ᱟᱠᱟᱫᱟᱭ ᱠᱤ ᱡᱷᱟᱲᱠᱷᱚᱸᱰ ᱥᱚᱨᱠᱟᱨ ᱵᱟᱡᱮᱴ ᱥᱚᱛᱨᱚ ᱢᱮ ᱥᱛᱷᱟᱱᱤᱭ ᱱᱤᱛᱤ ᱞᱟᱱᱮ ᱠᱤ ᱠᱟᱣᱟᱭᱟᱫ, ᱭᱟᱱᱤ ᱵᱟᱡᱮᱴ ᱥᱚᱛᱨᱚ ᱡᱟᱦᱟᱸ ᱱᱚᱣᱟ ᱥᱟᱞ ᱥᱳᱭ, ᱛᱚ ᱚᱱᱟ ᱵᱟᱡᱮᱴ ᱥᱚᱛᱨᱚ ᱨᱮ ᱥᱛᱷᱟᱱᱤᱭ ᱱᱤᱛᱤ ᱦᱚᱸ ᱟᱹᱜᱩ ᱨᱮᱭᱟᱜ ᱮ ᱫᱚᱦᱚ ᱨᱮᱭᱟᱜ ᱮ ᱱᱚᱰᱮ ᱠᱟᱛᱷᱟᱭ ᱮᱢ ᱠᱟᱫᱟ᱾ ᱚᱱᱟ ᱥᱟᱶ ᱥᱟᱶᱛᱮ ᱦᱮᱢᱚᱱᱛ ᱥᱚᱨᱠᱟᱨ ᱚᱰᱤᱭᱳ ᱨᱮᱠᱚᱨᱰᱤᱝ ᱡᱟᱦᱟᱸ ᱯᱨᱚᱛᱤᱭᱳᱜᱤᱛᱟ ᱯᱚᱨᱤᱠᱪᱷᱟᱨᱛᱷᱤ ᱡᱟᱦᱟᱸ GPSC, JSSC ᱨᱮᱱ ᱟᱵᱷᱭᱟᱨᱛᱷᱤ ᱢᱮᱱᱟᱜ ᱠᱚᱣᱟ, ᱩᱱᱠᱩ ᱠᱚᱞ ᱨᱮᱠᱚᱨᱰᱤᱝ ᱪᱟᱞᱟᱣ ᱠᱟᱱᱟ, ᱚᱱᱛᱮ ᱠᱷᱚᱱ ᱮᱱᱥᱟᱨ ᱠᱚ ᱮᱢᱚᱜ ᱠᱟᱱᱟ᱾ ᱪᱮᱫ ᱚᱞ ᱫᱟ ᱞᱟᱦᱟ ᱥᱮᱫ, दूसरी ओर नीति बनाने की प्रक्रिया भी चल रही है। मुख्यमंत्री अपने सहयोगी से निरंतर इस मुद्दे पर बात कर रही है। चलिए ठीक है, पार्टी स्तर पर लगातार सलाह मशविरा किया जा रहा है। झामुमो के वरिष्ठ नेता सुप्रियो भट्टाचार्य कहते हैं कि यह तय है कि सरकार बजट सत्र में ही स्थानीय नीति लाएगी। ᱢᱮᱱ ᱠᱟᱫᱟᱭ ᱠᱤ ᱵᱟᱡᱮᱴ ᱥᱚᱛᱨᱚ ᱡᱟᱦᱟᱸ ᱦᱤᱡᱩᱜ ᱥᱳᱭᱟᱭ, ᱛᱚ ᱚᱱᱟ ᱵᱟᱡᱮᱴ ᱥᱚᱛᱨᱚ ᱨᱮᱦᱚᱸ ᱥᱛᱷᱟᱱᱤᱭ ᱱᱤᱛᱤ ᱵᱟᱨᱮᱛᱮ ᱛᱟᱦᱮᱱᱟ ᱠᱤ ᱱᱚᱣᱟ ᱫᱚ ᱠᱟᱹᱱᱩᱱᱤ ᱨᱩᱯ ᱛᱮ ᱟᱹᱜᱩ ᱨᱮᱭᱟᱜ ᱮ ᱥᱚᱪᱟᱣ ᱠᱟᱫᱟ᱾ 1932 ᱠᱷᱟᱛᱤᱭᱟᱱ भी और विवाद भी ना हो, ᱭᱟᱱᱤ 1932 ᱠᱷᱟᱛᱤᱭᱟᱱ ᱦᱚᱸ ᱞᱟᱹᱜᱩᱜ ᱢᱟ ᱟᱨ ᱚᱱᱟ ᱥᱟᱶ ᱥᱟᱶᱛᱮ ᱵᱤᱵᱟᱫ ᱦᱚᱸ ᱟᱞᱚ ᱦᱩᱭᱩᱜ ᱢᱟ᱾ सूत्रों ने बताया कि सरकार 1932 खतियान को लेकर गंभीरता से विचार कर रही है। साथ ही अंतिम सर्वे को भी आधार बनाया जाएगा, ताकि कोल्हान अन्य क्षेत्र में विवाद ना हो। ᱴᱷᱤᱠ ᱜᱮᱭᱟ᱾ भूमिहीन के मामले में ग्राम सभा का भी प्रावधान करने पर विचार चल रही है। हाल ही में लाई गई नीति को हाईकोर्ट ने रद्द कर दिया था, ᱭᱟᱱᱤ ᱥᱛᱷᱟᱱᱤᱭ ᱱᱤᱛᱤ ᱦᱟᱭᱠᱳᱨᱴ ᱨᱟᱫ ᱞᱮᱫᱟᱭ᱾ इसलिए सरकार ऐसे नीति बनाना चाहती है जिसे कोर्ट में चुनौती नहीं दी जा सके। ᱭᱟᱱᱤ ᱥᱛᱷᱟᱭᱤ ᱱᱤᱛᱤ ᱵᱟᱱᱟᱣ ᱨᱮᱭᱟᱜ ᱥᱚᱪᱟᱣ ᱠᱟᱫᱟᱭ ᱠᱤ ᱦᱟᱭ ᱠᱳᱨᱴ ᱦᱚᱸ ᱚᱱᱟᱨᱮ ᱠᱩᱪ ᱨᱟᱫ ᱦᱚᱸ ᱵᱟᱭ ᱫᱟᱲᱮᱭᱟᱜᱼᱟ᱾ बहाली प्रक्रिया करने पर है जोर, ᱡᱟᱦᱟᱸᱴᱟᱜ ᱯᱚᱨᱤᱠᱪᱷᱟᱨᱛᱷᱤ ᱵᱟᱦᱟᱞᱤ ᱨᱮᱭᱟᱜ ᱦᱚᱸ ᱡᱳᱨ ᱮᱢ ᱠᱟᱫᱟᱭ᱾ फिलहाल सरकार का फोकस जल्द जेएसएससी द्वारा दोबारा बहाली की प्रक्रिया शुरू करने पर है। इसके लिए 2016 के पहले वाली ही नियोजन नीति करने बहाली प्रक्रिया शुरू करने पर विचार हो रही है। दूसरी ओर 1932 खतियान आधारित नीति पर हाईकोर्ट के आदेश को सुप्रीम कोर्ट में चुनौती देने पर भी बातचीत चल रही है। यानी एक ओर 2016 के पहले वाली नीति के अनुसार बहाली होती रही है, दूसरी ओर सुप्रीम कोर्ट में चुनौती देकर 1932 खतियान आधारित नीति पर पक्ष में फैसला आते ही संसद में भेजने की योजना पर भी काम चलता रहेगा। बाकी पेज 9 पर। ᱯᱷᱤᱨ ᱱᱚᱣᱟ ᱪᱮᱛᱟᱱ ᱥᱮᱫ ᱵᱚᱱ ᱧᱮᱞ ᱮᱫᱟ ᱪᱮᱫ ᱚᱞ ᱮᱫᱟᱭ᱾ प्रतियोगी परीक्षा में बैठने वाले लगभग 3 लाख छात्रों से भी ली जा रही राय। ᱭᱟᱱᱤ 1932 ᱠᱷᱟᱛᱤᱭᱟᱱ ᱟᱫᱷᱟᱨ ᱥᱟᱶ ᱥᱟᱶᱛᱮ ᱥᱛᱷᱟᱱᱤᱭᱚ ᱱᱤᱛᱤ ᱨᱮᱭᱟᱜ ᱡᱟᱦᱟᱸ ᱡᱤᱯᱤᱮᱥᱥᱤ ᱟᱨ ᱥᱟᱶ ᱥᱟᱶᱛᱮ ᱡᱤᱮᱥᱮᱥᱥᱤ ᱨᱮᱱ ᱟᱵᱷᱭᱟᱨᱛᱷᱤ ᱢᱮᱱᱟᱜ ᱠᱚᱣᱟ, ᱩᱱᱠᱩ ᱴᱷᱮᱱ ᱠᱷᱚᱱ ᱦᱚᱸ ᱱᱚᱣᱟ ᱵᱟᱨᱮᱛᱮ ᱨᱟᱭ ᱦᱟᱛᱟᱣ ᱮᱫᱟᱭ ᱠᱤ ᱡᱟᱦᱟᱸ ᱱᱤᱭᱳᱡᱚᱱ ᱱᱤᱛᱤ ᱞᱟᱹᱜᱩ ᱨᱮᱭᱟᱜ ᱡᱟᱦᱟᱸ ᱠᱟᱛᱷᱟ ᱠᱟᱱᱟ, ᱚᱱᱟ ᱨᱮᱭᱟᱜ ᱨᱟᱭ ᱦᱟᱛᱟᱣ ᱮᱫᱟᱭ᱾ ᱚᱱᱟᱨᱮ ᱪᱮᱫ ᱞᱮᱠᱟ ᱨᱟᱭ ᱦᱟᱛᱟᱣ ᱮᱫᱟᱭ? ᱚᱱᱟᱨᱮ ᱨᱟᱭ ᱫᱚ ᱦᱟᱛᱟᱣ ᱮᱫᱟᱭ ᱠᱤ ᱟᱵᱷᱭᱟᱨᱛᱷᱤ ᱠᱚ ᱥᱟᱨᱟ, ᱦᱮᱸ, ᱟᱪᱪᱷᱟ, ᱱᱚᱣᱟ ᱫᱚ ᱡᱟᱦᱟᱸ ᱡᱤᱯᱤᱮᱥᱥᱤ, ᱮᱥᱯᱤᱮᱥ ᱥᱟᱱᱟᱢ ᱰᱟᱴᱟ ᱥᱚᱨᱠᱟᱨ ᱴᱷᱮᱱ ᱢᱮᱱᱟᱜᱼᱟ, ᱩᱱᱠᱩ ᱴᱷᱮᱱ ᱢᱳᱵᱟᱭᱤᱞ ᱱᱚᱢᱵᱚᱨ ᱦᱚᱸ ᱢᱮᱱᱟᱜᱼᱟ᱾ ᱛᱚ mobile number SMS through audio recording ᱪᱟᱞᱟᱣ ᱠᱟᱱᱟ, ᱚᱱᱟ ᱚᱰᱤᱭᱳ ᱨᱮᱠᱚᱨᱰᱤᱝ ᱜᱮ ᱭᱮᱥ ᱱᱳ ᱨᱮ ᱡᱚᱵᱟᱵ ᱮᱢ ᱦᱩᱭᱩᱜ ᱠᱟᱱ ᱛᱟᱠᱚᱣᱟ᱾ ᱱᱚᱰᱮ ᱪᱮᱫ ᱞᱮᱠᱟ ᱦᱩᱭᱩᱜ ᱠᱟᱱᱟ कि आता है संदेश, जोहार माननीय मुख्यमंत्री, नियोजन नीति एवं नियुक्ति प्रक्रिया अपनी राय जानना चाहते हैं। इस विषय पर आपसे जल्द ही संपर्क किया जाएगा। मोबाइल नंबर पर इस संदेश के बाद मुख्यमंत्री हेमंत सोरेन के रिकॉर्डेड आवाज़ वाली कॉल आती है। ᱭᱟᱱᱤ ᱡᱟᱦᱟᱸᱭ ᱟᱵᱷᱭᱟᱨᱛᱷᱤ ᱴᱷᱮᱱ ᱪᱟᱞᱟᱜ ᱠᱟᱱᱟ ᱨᱮᱠᱚᱨᱰᱮᱰ ᱠᱚᱞ, ᱪᱮᱫ ᱞᱮᱠᱟ ᱚᱱᱟᱨᱮ ᱠᱚᱞ ᱛᱟᱦᱮᱱ ᱠᱟᱱᱟ, ᱚᱱᱟ ᱨᱮ ᱠᱚᱞ ᱨᱮ ᱛᱟᱦᱮᱱ ᱠᱟᱱᱟ ᱠᱤ ᱟᱣᱟᱡᱽ, जोहार साथियों, स्थानीय नीति पर हम हाई कोर्ट के फैसले को सुप्रीम कोर्ट में चुनौती दें या जब तक 1932 खतियान पर आधारित नियोजन नीति और पिछड़े वर्ग को 27% आरक्षण नीति के विषय को नौवीं अनुसूची में संरक्षण नहीं मिल जाता, तब तक के लिए 2016 से पहले की नियोजन नीति को बहाल करते हुए नियुक्ति प्रक्रिया को आगे बढ़ाएं। ᱭᱟᱱᱤ ᱡᱟᱦᱟᱸ ᱞᱮᱠᱟ ᱯᱟᱹᱦᱤᱞ ᱪᱟᱞᱟᱜ ᱠᱟᱱ ᱛᱟᱦᱮᱱᱟ, ᱚᱱᱟ ᱟᱫᱷᱟᱨᱤᱛ ᱛᱮᱜᱮ, ᱚᱱᱟ ᱱᱤᱭᱳᱡᱚᱱ ᱟᱫᱷᱟᱨᱤᱛ ᱛᱮᱜᱮ ᱱᱤᱭᱩᱠᱛᱤ ᱯᱨᱚᱠᱨᱤᱭᱟᱭ ᱞᱟᱦᱟᱭᱟ᱾ मेरा पास पूरा प्रयास है कि राज्य की आदिवासी मूलवासी को हितों की रक्षा की जाए, साथ ही रोजगार नौकरी के पर्याप्त अवसर भी समय रहते उपलब्ध हो। युवा साथियों, मैं आप ही में से एक हूँ। ऐसे परिस्थिति में मैं आपकी राय जानना चाहता हूँ कि पूर्व की नियोजन नीति के आधार पर भी नियुक्ति प्रक्रिया आरंभ कर देनी चाहिए, हाँ, नहीं, आप अपना उत्तर दें। ᱭᱟᱱᱤ ᱱᱚᱝᱠᱟ SMS ᱪᱟᱞᱟᱣ ᱟᱠᱚ ᱠᱟᱱᱟ, ᱟᱨ ᱚᱸᱰᱮ ᱡᱟᱦᱟᱸᱭ ᱡᱩᱫᱤ ᱦᱟᱸ ᱨᱮ ᱩᱱᱤᱭᱟᱜ ᱩᱛᱛᱚᱨ ᱢᱮᱱᱟᱜ ᱛᱟᱭᱟ ᱛᱚ ᱦᱟᱸ ᱨᱮ ᱨᱤᱯᱞᱟᱭ ᱮᱢᱟᱭ, ᱟᱨ ᱱᱟ ᱨᱮ ᱢᱮᱱᱟᱜ ᱛᱟᱭᱟ ᱛᱚ ᱱᱟ ᱨᱮ ᱨᱤᱯᱞᱟᱭ ᱮᱢᱚᱜᱼᱟ᱾ ᱱᱚᱣᱟ ᱫᱚ ᱦᱮᱢᱚᱱᱛ ᱥᱚᱨᱠᱟᱨ ᱵᱷᱚᱭᱮᱥ ᱨᱮᱠᱚᱨᱰᱤᱝ ᱪᱟᱞᱟᱜ ᱠᱟᱱᱟ᱾ JPSC, GSC ᱨᱮᱱ ᱟᱵᱷᱭᱟᱨᱛᱷᱤ ᱡᱟᱦᱟᱸᱭ ᱠᱚ ᱛᱮᱭᱟᱨ ᱤᱫᱤᱭᱟ ᱩᱱᱠᱩ ᱴᱷᱮᱱ ᱠᱷᱚᱱ, ᱟᱨ ᱱᱚᱣᱟ ᱨᱮ ᱨᱟᱭ ᱵᱤᱢᱚᱨᱥ ᱦᱟᱛᱟᱣ ᱮᱫᱟ᱾ ᱥᱟᱶ ᱥᱟᱶᱛᱮ ᱡᱟᱦᱟᱸ ᱥᱚᱨᱠᱟᱨ ᱨᱮ ᱟᱯᱱᱟᱨ ᱢᱮᱱᱟᱜ ᱠᱚᱛᱟᱭᱟ ᱯᱚᱫᱟᱫᱷᱤᱠᱟᱨᱤ ᱠᱚ, ᱟᱯᱱᱟᱨ ᱢᱮᱱ ᱢᱮᱱ ᱱᱮᱛᱟ ᱠᱚ, ᱩᱱᱠᱩ 1932 ᱠᱷᱟᱛᱤᱭᱟᱱ ᱟᱨ ᱥᱛᱷᱟᱱᱤᱭᱚ ᱱᱤᱛᱤ ᱵᱟᱨᱮ ᱛᱮᱦᱚᱸ ᱱᱚᱣᱟ ᱨᱮᱭᱟᱜ ᱠᱚ ᱪᱟᱨᱪᱟᱭᱮᱫᱟ ᱟᱨ ᱥᱳᱪ ᱵᱤᱪᱟᱨ ᱨᱮ ᱢᱮᱱᱟᱜ ᱠᱚᱣᱟ᱾ ᱟᱨ ᱱᱚᱣᱟ ᱫᱚ ᱯᱩᱨᱟᱹ ᱭᱟᱱᱤ ᱛᱮᱭᱟᱨᱤ ᱨᱮ ᱢᱮᱱᱟᱜ ᱠᱚᱣᱟ ᱠᱤ ᱥᱛᱷᱟᱱᱤᱭᱚ ᱱᱤᱛᱤ ᱠᱟᱹᱱᱩᱱᱤ ᱨᱩᱯ ᱛᱮ ᱥᱚᱨᱠᱟᱨ ᱟᱹᱜᱩ ᱨᱮᱭᱟᱜ ᱮ ᱠᱳᱥᱤᱥ ᱟᱠᱟᱫᱟ᱾ ᱜᱟᱛᱮ ᱠᱚ, ᱟᱨ ᱱᱚᱣᱟ ᱨᱮᱭᱟᱜ ᱢᱩᱪᱟᱹᱫ ᱯᱮᱡᱽ, ᱯᱮᱡᱽ 9 ᱯᱚᱨ ᱚᱱᱟ ᱪᱮᱫ ᱚᱞ ᱞᱮᱫ, ᱚᱱᱟ ᱵᱟᱨᱮᱛᱮᱧ ᱞᱟᱹᱭ ᱟᱵᱤᱱᱟ᱾ ᱯᱮᱡᱽ 9 ᱨᱮ ᱚᱞ ᱫᱟᱭ ᱠᱤ ᱵᱟᱡᱮᱴ, ᱚᱞ ᱫᱟᱭ ᱠᱤ हालांकि यह अंतिम रूप से तय नहीं है कि मुख्यमंत्री अभिभावकों की राय ले रहे हैं, राय आने के बाद इस पर अमल किया जाएगा। क्या कहते हैं छात्र नेता? ᱪᱷᱟᱛᱨᱚ ᱱᱮᱛᱟ ᱪᱮᱫ ᱮ ᱢᱮᱱ ᱮᱫᱟ ᱱᱚᱣᱟ ᱵᱟᱨᱮᱛᱮ? ᱩᱱᱤ ᱢᱮᱱᱫᱟᱭ ᱠᱤ झारखंड स्टेट स्टूडेंट यूनियन के नियोजन नीति आंदोलनकारी छात्र नेता देवेंद्र नाथ महतो का कहना है कि अगर सरकार को सच में छात्रों के भविष्य की चिंता है तो बिहार की तर्ज पर नियोजन नीति दिनांक 3 मार्च 1982, पत्रांक 5014/81806 के आधार पर स्पष्ट संशोधन नियोजन नीति लागू कर तत्काल नियुक्ति प्रक्रिया शुरू कर दे। ᱱᱚᱣᱟ ᱫᱚ ᱪᱷᱟᱛᱨᱚ ᱱᱮᱛᱟ ᱫᱮᱵᱮᱱᱫᱨᱚ ᱯᱨᱚᱥᱟᱫᱽ ᱢᱟᱦᱟᱛᱚ ᱨᱚᱲ ᱮᱫᱟ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱟᱨ ᱱᱤᱭᱳᱡᱚᱱ ᱱᱤᱛᱤ ᱟᱨ 1932 ᱠᱷᱟᱛᱤᱭᱟᱱ ᱵᱟᱨᱮᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱱᱚᱣᱟ ᱠᱚᱢᱮᱱᱴ ᱥᱮᱠᱥᱚᱱ ᱨᱮ ᱟᱯᱱᱟᱨ ᱨᱟᱭ ᱵᱮᱱ ᱮᱢ ᱫᱟᱲᱮᱭᱟᱜᱼᱟ᱾ ᱟᱨ ᱡᱩᱫᱤ ᱟᱹᱞᱤᱧᱟᱜ ᱵᱷᱤᱰᱤᱭᱳ ᱛᱮᱵᱮᱱ ᱠᱷᱩᱥ ᱟᱠᱟᱱ ᱠᱷᱟᱱ ᱛᱷᱚᱲᱟ ᱜᱟᱱ ᱞᱟᱭᱤᱠ ᱠᱟᱛᱟᱞᱤᱧ ᱢᱮ ᱟᱨ ᱪᱮᱱᱮᱞ ᱨᱮ ᱱᱟᱭᱟ ᱜᱮ ᱵᱟᱠᱷᱟᱱ ᱥᱟᱵᱥᱠᱨᱟᱭᱤᱵ ᱛᱚᱨᱟ ᱠᱟᱜ ᱯᱮ ᱟᱨ ᱵᱮᱞ ᱟᱭᱠᱚᱱ ᱜᱷᱟᱱᱴᱤ ᱫᱟᱵᱟᱣ ᱛᱚᱨᱟ ᱠᱟᱜ ᱯᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱡᱚᱦᱟᱨ, ᱡᱚᱭ ᱦᱤᱱᱫ, ᱡᱚᱭ ᱵᱷᱟᱨᱚᱛ᱾